ᱥᱟᱞᱟ ᱵᱤᱫᱷᱩ ᱟᱭᱳ ᱦᱚᱲ ᱵᱟᱢ ᱦᱤᱡᱩᱜᱼᱟ᱾ ᱱᱟ, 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 ᱱᱟ᱾ ᱤᱧ ᱤᱡ ᱤᱧ ᱞᱮᱵᱮᱫ ᱠᱮᱫ᱾ ᱚᱠᱚᱭᱴᱟᱜ ᱱᱚᱰᱮ ᱯᱮ ᱤᱭᱟᱹ ᱟᱠᱟᱫᱼᱟ? ᱟᱨ ᱱᱚᱰᱮ ᱜᱮ ᱛᱮᱞᱤᱧ ᱧᱟᱯᱟᱢ ᱵᱟᱲᱟᱜᱼᱟ᱾ ᱚᱠᱚᱭᱴᱟᱜ ᱪᱤᱭᱟᱹᱣ ᱟᱠᱟᱫ ᱞᱤᱧᱟ ᱱᱚᱰᱮ ᱢᱟᱱᱮᱢ ᱫᱚᱦᱚ ᱦᱚᱴᱚ ᱟᱠᱟᱫᱼᱟ? ᱦᱤᱡᱩᱜᱼᱟ ᱥᱮ ᱵᱟᱭ ᱦᱤᱡᱩᱜᱼᱟ, ᱦᱮᱸ? ᱟᱨ ᱵᱟᱝᱠᱷᱟᱱ ᱞᱟᱹᱭᱟᱢ ᱠᱟᱱᱟ᱾ ᱧᱩᱛᱩᱢ ᱦᱚᱸ ᱵᱟᱹᱧ ᱵᱟᱲᱟᱭ ᱛᱟᱭᱟ᱾ ᱫᱩᱞᱟᱹᱲ ᱢᱟᱞᱤᱧ ᱫᱩᱞᱟᱹᱲ ᱟᱠᱟᱫ, ᱧᱩᱛᱩᱢ ᱵᱟᱹᱧ ᱵᱟᱲᱟᱭ ᱛᱟᱭᱟ᱾ ᱪᱤᱠᱟᱹ ᱠᱟᱛᱮᱢ ᱦᱚᱦᱚᱣᱟᱭᱟ? ᱚᱱᱛᱮ ᱨᱮ ᱢᱮᱱᱟᱜᱼᱟ ᱥᱮ? ᱮ ᱱᱟ ᱦᱟᱱᱦᱟᱨᱤᱧ ᱟᱡ ᱡᱟᱶᱟᱭ ᱨᱮᱱ ᱠᱩᱲᱤ ᱜᱤᱫᱽᱨᱟᱹ᱾ ᱧᱩᱛᱩᱢ ᱵᱟᱢ ᱵᱟᱲᱟᱭ ᱛᱟᱭᱟ, ᱪᱮᱫ ᱮᱢ ᱦᱚᱦᱚᱣᱟᱭᱟ, ᱦᱮᱸ? ᱰᱚᱰᱚᱱ ᱩ ᱩ ᱜᱮᱛᱟᱢ ᱫᱚ ᱵᱟᱭ ᱦᱤᱡᱩᱜ ᱠᱟᱱᱟ, ᱟᱲᱮ ᱪᱮᱬᱮ ᱩ ᱩ ᱩ᱾ ᱵᱟᱭ ᱦᱤᱡᱩᱜ ᱠᱷᱟᱱ ᱜᱮᱛᱚ ᱱᱚᱜᱼᱚ ᱱᱚᱣᱟ ᱥᱟᱞᱟ᱾ ᱨᱟᱹᱜᱤ ᱛᱤᱧ ᱢᱮᱱᱟ, ᱚᱱᱟ ᱛᱮᱜᱤᱧ ᱢᱮᱱᱟ, ᱞᱟᱹᱭ ᱠᱟᱱᱟ, 9 ᱠᱤᱞᱳ ᱜᱟᱱ ᱡᱤᱞᱟᱹᱯᱤ ᱡᱚᱢ ᱠᱟᱛᱮᱧ ᱡᱚᱢ ᱜᱚᱡ ᱠᱚᱜᱼᱟ᱾ ᱛᱚᱵᱮ ᱨᱮᱞ ᱜᱟᱹᱰᱤ ᱛᱟᱭᱚᱢ ᱨᱮ ᱛᱟᱵᱮᱨ ᱠᱟᱛᱮᱧ ᱛᱮᱱ ᱜᱚᱡᱚᱜᱼᱟ᱾ ᱛᱮᱱ ᱜᱚᱡᱚᱜ ᱟᱹᱧ᱾ ᱢᱮᱱᱫᱟᱭ, ᱟᱨᱚ ᱛᱟᱭᱚᱢ ᱨᱮᱧ ᱛᱮᱱᱚᱜᱼᱟ, ᱛᱟᱭᱚᱢ ᱨᱮᱧ ᱛᱟᱵᱮᱨᱚᱜᱼᱟ, ᱜᱟᱹᱰᱤ ᱢᱟ ᱞᱟᱦᱟᱛᱮ ᱪᱟᱞᱟᱜᱼᱟ᱾ ᱪᱮᱠᱟ ᱛᱮᱱᱚᱜ ᱤᱧ ᱨᱚᱜᱽᱞᱟ? ᱚᱠᱟ ᱞᱮᱠᱟᱧ ᱢᱮᱱᱫᱟ, ᱛᱟᱭᱚᱢ ᱨᱮ ᱛᱟᱵᱮᱨ ᱠᱟᱛᱮᱧ ᱛᱮᱱ ᱜᱚᱡᱚᱜᱼᱟ᱾ ᱦᱤᱡᱩᱜᱼᱟᱭ ᱥᱮ ᱵᱟᱭ ᱦᱤᱡᱩᱜᱼᱟ, ᱦᱮᱸ? ᱟᱹᱞᱤᱧᱟᱜ ᱵᱟᱯᱞᱟ ᱨᱮ ᱦᱟᱯᱮ᱾ ᱟᱹᱞᱤᱧ ᱞᱤᱧ ᱵᱟᱯᱞᱟᱜ ᱠᱷᱟᱱ, ᱟᱹᱞᱤᱧ ᱞᱤᱧ ᱵᱟᱯᱞᱟᱜ ᱠᱷᱟᱱ, ᱮ ᱴᱩᱱᱴᱩᱱ ᱟᱭᱱᱟ ᱱᱟᱪᱮᱢ ᱮᱢᱚᱜᱼᱟ ᱟᱢ? 2 ᱠᱤᱞᱳ ᱛᱷᱟᱢᱟᱠᱩᱨ᱾ ᱦᱚᱸ, ᱛᱷᱟᱢᱟᱠᱩᱨ ᱵᱟᱯᱞᱟ ᱨᱮᱱᱟᱜ ᱡᱚᱛᱚ ᱠᱷᱚᱱ ᱞᱟᱹᱴᱩ ᱵᱷᱟᱨ ᱠᱟᱱᱟ᱾ ᱡᱟᱦᱟᱸᱭ ᱥᱚᱜᱚᱭ ᱠᱚᱲᱟ ᱢᱟᱰᱣᱟ ᱞᱟᱛᱟᱨ ᱨᱮ ᱵᱚᱞᱚᱜᱼᱟ, ᱞᱟᱹᱭᱟᱢ ᱠᱟᱹᱱᱟᱹᱧ, ᱛᱷᱟᱢᱟᱠᱩᱨ ᱵᱟᱭ ᱧᱟᱢ ᱞᱮᱠᱷᱟᱱ, ᱞᱟᱹᱭᱟᱢ ᱠᱟᱹᱱᱟᱹᱧ, 9 ᱥᱟᱞ ᱜᱟᱱᱮ ᱮᱜᱮᱨᱟ᱾ ᱪᱤᱞᱤ ᱠᱟᱱᱟᱢ ᱵᱟᱯᱞᱟ ᱠᱟᱱᱟ, ᱞᱟᱹᱭᱟᱢ ᱠᱟᱹᱱᱟᱹᱧ, ᱛᱷᱟᱢᱟᱠᱩᱨ ᱵᱟᱢ ᱧᱟᱢ ᱫᱟ, ᱵᱟᱢ ᱠᱩᱞᱟᱹᱣ ᱫᱟᱲᱮᱭᱟᱫᱟ᱾ ᱦᱮᱸ? ᱟᱭ, ᱟᱭ, ᱱᱚᱜᱼᱚ ᱱᱚᱣᱟ ᱜᱮ ᱵᱟᱯᱞᱟ ᱠᱟᱱᱟ᱾ ᱤᱧ ᱫᱤᱫᱤ ᱫᱚᱢ ᱚᱠᱟ ᱠᱮᱫᱮᱭᱟ? ᱚᱠᱟ ᱠᱮᱫᱮ? ᱦᱤᱡᱩᱜ ᱢᱮ, ᱱᱩᱭ ᱛᱷᱟᱹᱭᱞᱟᱹ ᱨᱮ ᱢᱮᱱᱟᱭᱟ, ᱥᱩᱜ ᱩᱰᱩᱠᱟ᱾ ᱟᱭᱳ ᱦᱚᱲ ᱠᱟᱱᱟ᱾ ᱢᱚᱡᱽ ᱢᱚᱡᱽ ᱛᱮᱧ ᱠᱩᱞᱤᱭᱮᱫ ᱢᱮᱭᱟ, ᱞᱟᱹᱭ ᱢᱮ᱾ ᱩᱱᱤ ᱫᱚ ᱵᱟᱹᱧ ᱧᱮᱞ ᱟᱠᱟᱫᱮᱭᱟ᱾ ᱚᱠᱟ ᱠᱮᱫᱮᱭᱟᱢ? ᱵᱟᱢ ᱧᱮᱞ ᱟᱠᱟᱫᱮᱭᱟ? ᱛᱟᱦᱮᱸ ᱠᱟᱱ ᱜᱮᱭᱟᱭ᱾ ᱚᱠᱟᱨᱮ ᱛᱟᱦᱮᱸ ᱠᱟᱱᱟ? ᱪᱮᱫ ᱤᱧ ᱢᱮᱱᱟ? ᱱᱩᱭ ᱦᱚᱸ ᱵᱟᱢ ᱫᱩᱞᱟᱹᱲ ᱫᱚ, ᱜᱤᱫᱽᱨᱟᱹ ᱪᱩᱯ ᱫᱚᱭ ᱵᱟᱰᱟᱭ ᱥᱮ ᱵᱟᱭ ᱵᱟᱰᱟᱭᱟ? ᱤᱧ ᱫᱚ ᱪᱮᱫᱟᱜ ᱮᱢ ᱦᱟᱹᱲᱩᱵ ᱥᱟᱴᱟᱣ ᱫᱤᱧ ᱠᱟᱱᱟ ᱟᱢ ᱴᱷᱮᱡ ᱫᱚ? ᱨᱟᱜ ᱫᱟᱹᱧ ᱯᱟᱜᱽᱞᱤ, ᱟᱢ ᱦᱚᱸ ᱟᱫᱚ ᱵᱟᱢ ᱚᱱᱠᱟᱭᱟ? ᱪᱩᱯ, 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 ᱠᱟᱸᱫᱮᱥ ᱱᱟᱭ ᱵᱟᱹᱭᱞᱩᱢ ᱠᱤᱱᱤ ᱫᱮᱵᱚ, ᱵᱟᱢ ᱚᱱᱠᱟᱭᱟ? ᱤᱧ ᱫᱚ ᱚᱱᱠᱟ ᱫᱚ ᱵᱟᱹᱧ ᱵᱟᱰᱟᱭᱟ᱾ ᱦᱤᱞᱤ ᱟᱭᱳ ᱨᱮ ᱚᱱᱠᱟ ᱫᱚ ᱵᱟᱭ ᱵᱟᱰᱟᱭᱟ᱾ ᱜᱤᱫᱽᱨᱟᱹ ᱡᱚᱱᱚᱢ ᱞᱮᱠᱚ ᱠᱷᱟᱱ ᱫᱚ ᱨᱟᱜ ᱞᱮᱠᱷᱟᱡ ᱜᱮ ᱜᱤᱰᱤ ᱜᱚᱜ ᱠᱟᱭᱟ ᱦᱟᱱᱛᱮ ᱟᱭ᱾ ᱥᱟᱱᱟᱢ ᱜᱤᱫᱽᱨᱟᱹᱢ ᱜᱤᱰᱤ ᱜᱚᱡ ᱪᱟᱵᱟ ᱠᱚ ᱚᱱᱠᱟ ᱨᱮ᱾ ᱮᱱᱟ, ᱤᱧ ᱫᱚ ᱟᱢ ᱫᱤᱫᱤ ᱫᱚ ᱵᱟᱹᱧ ᱠᱩᱥᱤᱭᱟᱭ ᱠᱟᱱᱟ᱾ ᱪᱮᱫᱟᱜ ᱥᱮ ᱩᱱᱤ ᱫᱚ ᱵᱚᱞᱮ ᱩᱱᱤ ᱢᱚᱡᱽ ᱛᱮᱧ ᱠᱩᱞᱤᱭᱮᱫ ᱢᱮᱭᱟ, ᱥᱟᱹᱨᱤ ᱥᱟᱹᱨᱤ ᱞᱟᱹᱭ ᱢᱮ, ᱟᱨ ᱵᱟᱠᱷᱟᱡ ᱞᱟᱝ ᱯᱟᱲᱟᱣ ᱠᱟᱛᱮ ᱞᱟᱝ ᱟᱲᱟᱜ ᱢᱮᱭᱟ᱾ ᱚᱱᱟ ᱢᱟᱧ ᱠᱩᱥᱤ᱾ ᱠᱩᱥᱤᱭᱟᱜ ᱟᱢ ᱛᱟᱦᱞᱮ ᱞᱟᱝ ᱮᱢᱟᱢ ᱠᱟᱱᱟ᱾ ᱠᱟᱹᱴᱤᱡ ᱠᱷᱚᱡ ᱵᱟᱹᱧ ᱯᱟᱲᱦᱟᱣ ᱠᱟᱱᱟ, ᱱᱤᱛᱮᱢ ᱯᱟᱲᱦᱟᱣ ᱧᱚᱜ, ᱚᱱᱟ ᱢᱟᱧ ᱠᱩᱥᱤ᱾ ᱯᱟᱲᱦᱟᱣ ᱫᱚ ᱵᱟᱹᱧ ᱢᱮᱛᱟᱢ ᱠᱟᱱᱟ, ᱯᱟᱲᱟᱣ ᱠᱟᱛᱮ ᱞᱟᱝ ᱟᱲᱟᱜ ᱢᱮᱭᱟ᱾ ᱯᱟᱲᱟᱣ ᱠᱟᱛᱮᱢ ᱟᱲᱟᱜᱤᱧᱟ? ᱦᱳᱭ᱾ ᱛᱤ ᱨᱚᱜᱽᱲᱟ ᱚᱠᱟ ᱠᱚᱨᱮᱧ ᱫᱟᱹᱲ ᱵᱟᱲᱟᱭᱟ? ᱞᱟᱹᱭ ᱢᱮ, ᱯᱟᱲᱟᱣ ᱠᱟᱛᱮ ᱟᱲᱟᱜᱤᱧᱟ? ᱤᱧ ᱫᱚ ᱟᱲᱟᱜ ᱰᱟᱝᱨᱟ ᱞᱮᱠᱟᱛᱮ ᱟᱢ ᱫᱚ ᱡᱟᱦᱟᱸᱭᱟᱜ ᱜᱤᱧ ᱡᱚᱢᱟ᱾ ᱞᱟᱦᱟᱨᱮ ᱯᱩᱡᱟᱹ ᱴᱷᱤᱠᱟ ᱪᱤᱱᱦᱟᱹᱣ ᱟᱨᱮ ᱟᱲᱟᱜ ᱠᱟᱹᱧᱟᱹ᱾ ᱮᱱᱟ ᱥᱟᱹᱨᱤᱜᱮ ᱟᱢ ᱫᱤᱫᱤ ᱫᱚ ᱟᱹᱰᱤ ᱛᱮᱫ ᱜᱮ ᱠᱷᱟᱨᱟᱯᱟ᱾ ᱠᱷᱟᱨᱟᱯ ᱨᱮᱱ ᱢᱩᱪᱟᱹᱫ᱾ ᱪᱮᱫ ᱠᱷᱟᱨᱟᱯᱟ? ᱪᱮᱫ ᱮ ᱠᱷᱟᱨᱟᱯᱟ ᱛᱮ ᱵᱩᱡᱷᱟᱹᱣ ᱢᱮ᱾ ᱠᱷᱟᱨᱟᱯ ᱜᱮᱭᱟ ᱩᱱᱤ᱾ ᱟᱫᱚᱭ ᱢᱮᱱ ᱠᱮᱫᱟ ᱪᱮᱫ? ᱤᱧ ᱫᱚ ᱟᱢ ᱨᱮᱜᱮ ᱛᱚᱞ ᱟᱠᱟᱱ ᱛᱤᱧᱟᱹ᱾ ᱚᱠᱟᱨᱮᱢ ᱠᱤᱨᱤᱧ ᱠᱟᱫᱟ? ᱱᱚᱜᱼᱚᱭ, ᱱᱚᱜᱼᱚᱭ, ᱱᱚᱜᱼᱚᱭ᱾ ᱦᱟᱹᱨ, ᱦᱟᱹᱨ, ᱚᱠᱟ ᱠᱚᱨᱮ ᱪᱚ ᱤᱭᱟᱹᱭᱫᱤᱧ ᱠᱟᱱᱟ᱾ ᱡᱚᱴᱮᱫ ᱯᱷᱟᱭᱫᱟ ᱵᱚᱞᱮ᱾ ᱠᱚᱲᱟᱣᱟᱜ ᱫᱚ ᱚᱱᱟ ᱫᱚ ᱱᱤᱭᱚᱢ ᱠᱟᱱᱟ᱾ ᱚᱱᱠᱟ ᱛᱮᱢᱟ ᱤᱧ ᱴᱷᱮᱱ ᱢᱟ ᱟᱢ ᱢᱟ ᱯᱷᱟᱭᱫᱟᱢ ᱩᱴᱷᱟᱹᱣᱮᱫ ᱠᱟᱱ᱾ ᱦᱮᱸᱫᱟ ᱨᱮ᱾ ᱚᱠᱟᱨᱮᱢ ᱛᱟᱦᱮᱸ ᱠᱟᱱᱟ? ᱚᱱᱮ ᱤᱧ ᱫᱚ ᱟᱹᱣᱨᱤ ᱠᱷᱚᱡ ᱫᱚ ᱟᱞᱚᱢ ᱨᱮᱣ ᱧᱚᱜ ᱚᱪᱚᱜᱚᱜ ᱢᱮ᱾ ᱠᱷᱟᱛᱣᱟᱨ ᱨᱚᱜᱽᱞᱟ ᱦᱚᱸ ᱵᱟᱢ ᱜᱚᱲᱚᱣᱟᱹᱧ ᱠᱟᱱ᱾ ᱵᱚᱞᱮᱧ ᱢᱮᱛᱟᱭ ᱠᱮᱭᱟ ᱵᱚᱞᱮ, ᱚᱠᱟᱨᱮᱢ ᱵᱚᱞᱚ ᱠᱟᱱᱟ, ᱱᱚᱜᱼᱚᱢ ᱠᱟᱛᱣᱟᱨ ᱟᱠᱟᱱ᱾ ᱦᱮᱸ, ᱵᱟᱠᱷᱟᱡ ᱫᱚ᱾ ᱟᱨ ᱟᱢ ᱤᱧ ᱫᱟᱫᱟᱢ ᱪᱤᱠᱟ ᱠᱮᱫᱮᱭᱟ ᱟᱢ? ᱚᱠᱟ ᱠᱮᱫᱮᱭᱟ? ᱚᱠᱟ ᱠᱮᱫᱮᱭᱟᱢ? ᱤᱧ ᱫᱚᱧ ᱪᱤᱠᱟᱹᱣ ᱠᱟᱫᱮᱭᱟ? ᱤᱧ ᱫᱚᱧ ᱪᱤᱠᱟᱹᱣ ᱠᱟᱫᱮᱭᱟ? ᱵᱟᱢ ᱵᱟᱲᱟᱭᱟ ᱤᱧ ᱚᱠᱟ ᱠᱚᱨᱮ ᱨᱟᱸᱜᱟᱣ ᱢᱮᱱᱟᱜ ᱛᱤᱧᱟ? ᱚᱠᱟ ᱠᱚᱨᱮ ᱢᱮᱱᱟᱜ ᱛᱟᱢᱟ? ᱚᱠᱚᱨ ᱩᱫᱩᱜ ᱛᱟᱢᱤᱧ ᱧᱮᱞ ᱛᱟᱢ ᱥᱮ᱾ ᱪᱮᱫ ᱞᱮᱠᱟ ᱨᱟᱸᱜᱟᱣ ᱠᱟᱱ ᱛᱟᱢᱟ? ᱤᱭᱟᱹ ᱱᱟ ᱵᱞᱚᱠ ᱠᱚ ᱤᱫᱤ ᱟᱠᱟᱜᱼᱟ᱾ ᱪᱷᱚᱴᱨᱟ ᱵᱟᱹᱵᱩᱣᱟᱜ ᱢᱤᱴᱤᱝ ᱨᱮ ᱵᱞᱚᱠ ᱛᱮᱠᱚ ᱤᱫᱤ ᱟᱠᱟᱜᱼᱟ᱾ ᱪᱮᱫᱟᱜ ᱢᱮᱛᱟᱹᱧ ᱠᱟᱱᱟ ᱨᱟᱸᱜᱟᱣ ᱩᱰᱩᱠ ᱛᱟᱢ, ᱟᱫᱚᱭᱟ ᱪᱮᱫ ᱤᱧ ᱞᱟᱹᱭᱟ? ᱟᱢᱮᱢ ᱞᱟᱹᱭᱫᱟ, ᱵᱟᱹᱧ ᱞᱟᱹᱭᱟ᱾ ᱤᱧᱟᱹᱜ ᱨᱟᱸᱜᱟᱣ ᱵᱟᱢ ᱧᱮᱞ ᱟᱠᱟᱫᱟ, ᱟᱫᱚᱧ ᱧᱮᱞ ᱛᱟᱢᱟ ᱪᱮᱫ ᱞᱮᱠᱟ ᱨᱟᱸᱜᱟᱣ ᱠᱟᱱ ᱛᱟᱢᱟ᱾ ᱚᱱᱟ ᱜᱮ ᱵᱚᱞᱮᱧ ᱢᱮᱱᱫᱟ, ᱵᱟᱢ ᱧᱮᱞ ᱟᱠᱟᱜᱼᱟ᱾ ᱦᱮᱸ ᱵᱚᱞᱮ᱾ ᱮ ᱱᱟ, ᱤᱧ ᱫᱚ ᱟᱢᱤᱧ ᱫᱩᱞᱟᱹᱲᱮᱫ ᱢᱮᱭᱟ, ᱦᱳᱭ, ᱥᱟᱹᱨᱤ ᱥᱟᱹᱨᱤᱧ ᱞᱟᱹᱭᱟᱢ ᱠᱟᱱᱟ᱾ ᱦᱳᱭ᱾ ᱛᱤᱱᱟᱹᱜ ᱟᱞᱮ ᱚᱲᱟᱜ, ᱛᱤᱱᱟᱹᱜ ᱤᱧ ᱠᱩᱥᱤ ᱟᱠᱟᱫ ᱠᱚᱣᱟ, ᱛᱤᱱᱟᱹᱜ ᱤᱧ ᱫᱩᱞᱟᱹᱲ ᱟᱠᱟᱫ ᱠᱚᱣᱟ, ᱟᱞᱮ ᱚᱲᱟᱜ ᱤᱧ ᱥᱮᱴᱮᱨ ᱟᱠᱟᱫ ᱠᱚᱣᱟ᱾ ᱥᱟᱱᱟᱢ ᱟᱞᱮ ᱚᱲᱟᱜ ᱤᱧ ᱥᱮᱴᱮᱨ ᱜᱚᱫ ᱠᱟᱜ ᱠᱚᱣᱟ᱾ ᱟᱨ ᱛᱤᱱᱟᱹᱜ ᱵᱟᱹᱧ ᱠᱩᱥᱤ ᱟᱠᱟᱫ ᱠᱚᱣᱟ, ᱩᱱᱠᱩ ᱫᱚ ᱵᱟᱲᱜᱮ ᱞᱟᱛᱟᱨ ᱨᱮᱜᱤᱧ ᱯᱮᱴᱮᱨ ᱜᱚᱡ ᱠᱟᱜ ᱠᱚᱣᱟ᱾ ᱤᱧ ᱦᱚᱸᱢ ᱯᱮᱴᱮᱨ ᱜᱚᱡᱤᱧ ᱞᱟᱹᱜᱤᱫ ᱥᱮ ᱪᱮᱫ? ᱵᱟᱝᱟ, ᱚᱱᱠᱟ ᱫᱚ ᱵᱟᱝ, ᱵᱟᱝ, ᱵᱟᱝ᱾ ᱤᱧ ᱫᱚ ᱵᱟᱢ ᱵᱤᱥᱣᱟᱹᱥᱟᱹᱧ ᱠᱟᱱᱟ, ᱵᱟᱝᱟ᱾ ᱤᱧ ᱫᱚ ᱵᱟᱹᱧ ᱵᱟᱰᱟᱭᱟ᱾ ᱚᱠᱚ ᱵᱟᱲᱟᱭ? ᱥᱚᱝᱥᱟᱨ ᱪᱟᱞᱟᱣ ᱵᱟᱹᱧ ᱵᱟᱰᱟᱭᱟ᱾ ᱵᱟᱝ ᱯᱟᱥᱮᱡ᱾ ᱟᱞᱚᱢ ᱢᱮᱱᱟ ᱜᱤᱫᱟᱹ, ᱤᱧ ᱫᱚᱧ ᱛᱟᱦᱮᱱᱟ ᱠᱟᱹᱴᱤᱡ ᱜᱮ᱾ ᱟᱞᱚᱢ ᱢᱮᱱᱟ ᱜᱤᱫᱟᱹ, ᱤᱧ ᱫᱚᱧ ᱛᱟᱦᱮᱱᱟ ᱠᱟᱹᱴᱤᱡ ᱜᱮ᱾ ᱱᱚᱝᱠᱟ ᱦᱟᱹᱲᱩᱵ ᱟᱛᱮ ᱞᱟᱝ ᱫᱩᱞᱟᱹᱲ ᱢᱮᱭᱟ, 5 ᱵᱚᱪᱷᱚᱨ ᱜᱟᱱᱮᱢ ᱛᱟᱦᱮᱱᱟ ᱞᱟᱹᱴᱤᱡ ᱜᱮ᱾ ᱥᱟᱹᱨᱤᱜᱮ ᱱᱮᱛᱟᱨ ᱜᱮᱠᱚ ᱢᱮᱱᱟ, "ᱪᱮᱫ ᱮᱱᱛᱮ ᱜᱤᱫᱽᱨᱟᱹ ᱟᱢ ᱫᱚ ᱮᱱᱛᱮ ᱪᱮᱫ ᱵᱚᱞᱮ ᱜᱤᱫᱽᱨᱟᱹ, ᱪᱮᱫ ᱵᱚᱞᱮ, ᱪᱮᱫ ᱵᱚᱞᱮ ᱯᱮᱱᱴ ᱦᱚᱨᱚᱜ ᱵᱟᱢ ᱪᱮᱫ ᱟᱠᱟᱫ?" ᱱᱚᱰᱮ ᱤᱧ ᱴᱷᱮᱱ ᱮᱢ ᱠᱩᱞᱤ ᱵᱟᱲᱟᱭᱮᱫᱤᱧ ᱠᱟᱱᱟ᱾ ᱮᱱᱟ ᱵᱟᱲᱟᱭᱟᱢ, ᱤᱧ ᱴᱷᱮᱱᱮᱢ ᱵᱟᱯᱞᱟ ᱞᱮᱱᱠᱷᱟᱱ ᱞᱟᱹᱭᱟᱢ ᱠᱟᱹᱱᱟᱹᱧ, 1 ᱵᱚᱪᱷᱚᱨ ᱨᱮᱜᱮ ᱞᱟᱹᱭᱟᱢ ᱠᱟᱹᱱᱟᱹᱧ, ᱡᱚᱛᱚ ᱵᱷᱩᱜᱟᱹᱜ ᱤᱧ ᱮᱥᱮᱫ ᱪᱟᱵᱟᱭ ᱛᱟᱢᱟ᱾ ᱤᱧᱟᱹᱜ ᱵᱷᱩᱜᱟᱹᱜ ᱫᱚ ᱵᱟᱢ ᱮᱥᱮᱫ ᱫᱟᱲᱮᱭᱟᱜᱼᱟ ᱟᱢ ᱫᱚ᱾ ᱪᱮᱫ? ᱪᱮᱫ ᱵᱷᱩᱜᱟᱹᱜ ᱱᱟᱢ ᱵᱩᱡᱷᱟᱹᱣ ᱠᱮᱫᱟ ᱟᱢ ᱫᱚ? ᱟᱭᱳ ᱦᱚᱲ ᱨᱚᱜᱽᱞᱟ ᱦᱟ᱾ ᱟᱨ ᱟᱢ ᱫᱚ ᱪᱮᱫ ᱵᱷᱩᱜᱟᱹᱜ ᱮᱢ ᱵᱩᱡᱷᱟᱹᱣ ᱠᱮᱫᱟ? ᱮᱸᱜᱟ ᱢᱮ᱾ ᱱᱮᱛᱟᱨ ᱠᱚ ᱟᱭᱳ ᱦᱚᱲ ᱞᱟᱹᱭᱟᱢ ᱠᱟᱱᱟ, ᱢᱤᱫᱴᱟᱝ ᱞᱩᱛᱩᱨ ᱨᱮ ᱯᱮ ᱴᱷᱮᱡ ᱠᱚ ᱵᱷᱩᱜᱟᱹᱜᱚᱜᱼᱟ᱾ ᱱᱚᱣᱟᱴᱟᱜ ᱞᱩᱛᱩᱨ ᱨᱮ ᱯᱮ ᱴᱷᱮᱡ, ᱢᱩ ᱨᱮ ᱵᱟᱨ ᱴᱷᱮᱡ᱾ ᱞᱟᱹᱭᱟᱢ ᱠᱟᱱᱟ, ᱡᱚᱛᱚ ᱵᱷᱩᱜᱟᱹᱜ ᱨᱮ ᱥᱚᱱᱟ ᱪᱟᱹᱱᱤ ᱦᱚᱨᱚᱜ ᱠᱟᱛᱮ ᱞᱟᱹᱭᱟᱢ ᱠᱟᱹᱱᱟᱹᱧ, ᱦᱟᱛᱟᱣ ᱠᱟᱛᱮᱧ ᱦᱚᱨᱚᱜ ᱮᱥᱮᱫ ᱛᱟᱢᱟ᱾ ᱟᱢ ᱫᱚ ᱪᱮᱫ ᱵᱷᱩᱜᱟᱹᱜ ᱮᱢ ᱵᱩᱡᱟ? ᱢᱮᱫ ᱵᱷᱩᱜᱟᱹᱜ? ᱚᱠᱟ ᱠᱷᱚᱱᱟᱢ ᱧᱮᱧᱮᱞᱟ ᱚᱱᱟᱧ ᱮᱥᱮᱫ ᱛᱟᱢ ᱠᱷᱟᱱ ᱫᱚ, ᱦᱮᱸ? ᱟᱪᱪᱷᱟ, ᱢᱩ ᱵᱷᱩᱜᱟᱹᱜ ᱠᱚᱭ ᱵᱩᱡᱷᱟᱹᱣ ᱟᱠᱟᱫ ᱥᱮ ᱪᱮᱫ? ᱦᱚᱸᱜᱼᱚ ᱱᱚᱝᱠᱟ ᱟᱭᱳ ᱦᱚᱲ ᱫᱚᱠᱚ ᱞᱟᱦᱟ ᱵᱟᱲᱟᱭᱟ, ᱠᱟᱛᱷᱟ ᱨᱮᱭᱟᱜ ᱰᱷᱚᱝ ᱵᱟᱹᱱᱩᱜ ᱛᱟᱠᱚᱣᱟ᱾ ᱱᱮᱥ ᱦᱚᱸ ᱞᱟᱹᱭᱟᱢ ᱠᱟᱹᱱᱟᱹᱧ, ᱟᱞᱮ ᱟᱹᱛᱩ ᱞᱟᱹᱭᱟᱢ ᱠᱟᱱᱟ, ᱞᱩᱵᱤᱱ ᱵᱟᱹᱵᱩᱭ ᱪᱟᱞᱟᱣ ᱮᱱᱟ᱾ ᱞᱩᱵᱤᱱ ᱵᱟᱹᱵᱩᱭ ᱪᱟᱞᱟᱣ ᱮᱱᱟ᱾ ᱵᱚᱪᱷᱚᱨ ᱵᱚᱪᱷᱚᱨ ᱠᱩᱲᱤ ᱠᱚ ᱥᱮᱨᱮᱧᱟ, ᱚᱱᱮ ᱪᱮᱫ ᱥᱮᱨᱮᱧ ᱠᱚ ᱢᱮᱱᱟ, ᱥᱚ ᱜᱮᱛᱟᱢ, ᱪᱮᱫ ᱥᱮᱨᱮᱧ? ᱥᱚ ᱜᱮᱛᱟᱢ᱾ ᱟᱢᱮᱢ ᱞᱟᱹᱭᱫᱟ, ᱟᱢᱮᱢ ᱵᱟᱰᱟᱭᱟ᱾ ᱥᱚᱣᱟᱜᱚᱛᱚᱢ, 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 ᱥᱚ ᱜᱮᱛᱟᱢ᱾ ᱦᱮᱸ᱾ ᱪᱮᱫ ᱠᱚ ᱥᱮᱨᱮᱧ ᱪᱚ? ᱚᱱᱟ ᱥᱮᱨᱮᱧ, ᱟᱛᱟᱝ ᱫᱟᱨᱟᱢ ᱥᱮᱨᱮᱧ᱾ ᱟᱫᱚᱧ ᱢᱮᱱᱫᱟ, ᱦᱚᱸ, ᱦᱚᱸ, ᱟᱛᱟᱝ ᱫᱟᱨᱟᱢ ᱟᱯᱮ, ᱵᱟᱠᱷᱟᱱ ᱧᱩᱨ ᱯᱚᱥᱟᱜ ᱮᱢᱟᱱᱚᱜᱼᱟ᱾ ᱥᱮᱨᱮᱧ ᱮᱠᱟᱞᱛᱮ ᱩᱱᱤ ᱢᱮᱱᱫᱟ, ᱱᱮᱥᱚᱜ ᱫᱚ ᱵᱩᱲᱦᱤ ᱦᱚᱲ ᱞᱮ ᱥᱮᱨᱮᱧᱟ, ᱠᱟᱢᱨᱟ ᱠᱷᱚᱡ ᱮᱢᱟᱣᱟᱞᱮᱭᱟ᱾ ᱠᱩᱲᱤ ᱦᱚᱲ ᱢᱟ ᱵᱚᱪᱷᱚᱨ ᱵᱚᱪᱷᱚᱨ ᱯᱮ ᱥᱮᱨᱮᱧᱮᱫ ᱠᱟᱱ᱾ ᱟᱫᱚ ᱥᱮᱨᱮᱧᱮ ᱮᱦᱚᱵ ᱜᱚᱫ ᱮᱱᱟ, ᱩᱱᱤ ᱦᱚᱲ ᱞᱩᱵᱤᱱ ᱵᱟᱹᱵᱩᱭ ᱦᱮᱡ ᱮᱱᱟ, ᱥᱮᱨᱮᱧᱮ ᱮᱦᱚᱵ ᱜᱚᱫ ᱮᱱᱟ᱾ ᱢᱟᱹᱪᱤ ᱦᱚᱸ ᱵᱟᱹᱱᱩᱜ ᱛᱟᱞᱮ, ᱯᱟᱨᱠᱚᱢ ᱦᱚᱸ ᱵᱟᱹᱱᱩᱜ ᱛᱟᱞᱮ, ᱞᱩᱵᱤᱱ ᱵᱟᱹᱵᱩ ᱪᱮᱛᱟᱱ ᱠᱷᱚᱡ ᱞᱟᱛᱟᱨ ᱫᱷᱟᱹᱨᱤᱡ ᱰᱷᱟᱹᱞᱟᱹᱭ ᱠᱟᱹᱛᱤᱧ ᱢᱮ᱾ ᱵᱤᱫᱷᱣᱟᱹ ᱟᱭᱳ ᱦᱚᱲ᱾ ᱪᱮᱫᱟᱜ ᱭᱟᱭ ᱢᱮᱛᱟᱭ ᱠᱟᱱᱟ ᱪᱮᱛᱟᱱ ᱠᱷᱚᱱ ᱞᱟᱛᱟᱨ ᱫᱷᱟᱹᱨᱤᱡ ᱰᱷᱟᱹᱞᱟᱹᱭ ᱠᱟᱹᱛᱤᱧ ᱢᱮ? ᱚᱱᱠᱟ ᱦᱩᱱᱟᱹᱝ ᱮ ᱵᱟᱰᱟᱭ ᱠᱮᱭᱟ, ᱞᱮ ᱥᱤᱢᱮᱱᱴ ᱫᱤᱯᱤᱞ ᱠᱟᱛᱮ ᱵᱟᱭ ᱦᱮᱡ ᱠᱚᱜᱼᱟ ᱟᱡ ᱨᱮᱱ ᱪᱮᱞᱟ ᱠᱚ ᱥᱟᱞᱟᱜ᱾ ᱦᱮᱸ? ᱩᱱᱤᱭᱟᱜ ᱢᱟᱱᱮ ᱫᱚ ᱠᱟᱱᱟ ᱵᱚᱞᱮ ᱠᱩᱞᱦᱤ ᱵᱟᱹᱲᱤᱡ ᱜᱮᱛᱟ ᱠᱚᱣᱟ᱾ ᱠᱩᱞᱦᱤ ᱵᱟᱹᱲᱤᱡ ᱜᱮᱛᱟ ᱠᱚᱣᱟ, ᱟᱫᱚ ᱵᱚᱞᱮ ᱪᱮᱛᱟᱱ ᱠᱷᱚᱱ ᱞᱟᱛᱟᱨ ᱫᱷᱟᱹᱨᱤᱡ ᱰᱷᱟᱹᱞᱟᱹᱭ ᱠᱟᱛᱟᱞᱮᱢ, ᱩᱱᱤ ᱵᱤᱫᱷᱣᱟᱹ ᱟᱭᱳ ᱦᱚᱲ ᱢᱟ ᱠᱟᱹᱛᱤᱧ ᱢᱮ᱾ ᱢᱮᱫ ᱠᱚᱭ ᱰᱷᱟᱹᱞᱟᱹᱭ ᱮᱥᱮᱫ ᱠᱟᱛᱟᱭᱟ, ᱢᱩᱭ ᱰᱷᱟᱹᱞᱟᱹᱭ ᱮᱥᱮᱫ ᱠᱟᱛᱟᱭᱟ᱾ ᱞᱩᱵᱤᱱ ᱮᱢ ᱪᱟᱞᱟᱣ ᱠᱚᱜᱼᱟ, ᱥᱤᱢᱤᱴ ᱮ ᱫᱤᱯᱤᱞ ᱤᱫᱤᱭᱟ, ᱤᱱᱟᱹ ᱛᱟᱭᱚᱢ ᱦᱮᱢᱚᱱᱛ ᱥᱚᱨᱮᱱ ᱮ ᱪᱟᱞᱟᱜᱼᱟ, ᱪᱷᱚᱲ ᱮ ᱜᱚᱫ ᱤᱫᱤᱭᱟ᱾ ᱢᱟ, ᱦᱚᱸᱜᱼᱚ ᱱᱤᱭᱟᱹ ᱨᱟᱹᱜᱤᱢ ᱟᱹᱭᱠᱟᱹᱣᱟ, ᱦᱮᱸ? ᱟᱪᱪᱷᱟ, ᱵᱟᱲᱟᱭᱟᱢ? ᱮᱱᱟ ᱪᱮᱫ ᱮᱢ ᱢᱮᱱᱫᱟ ᱵᱚᱞᱮ, ᱪᱮᱫ ᱵᱚᱞᱮ ᱢᱮᱱᱫᱟ, ᱪᱮᱫ ᱵᱚᱞᱮ? ᱤᱧ ᱫᱚ, ᱤᱧ ᱫᱤᱫᱤ ᱢᱮᱱᱟᱭᱟ, ᱤᱧ ᱫᱚ ᱟᱢ ᱫᱤᱫᱤ ᱞᱟᱝ, ᱟᱢ ᱫᱤᱫᱤᱧ ᱡᱚᱢᱮᱭᱟ ᱱᱟᱦᱟᱜ ᱤᱧ᱾ ᱦᱮᱸ? ᱰᱟᱹᱱ ᱜᱤᱭᱟᱹᱧ ᱤᱧ ᱫᱚ᱾ ᱫᱤᱱ ᱫᱟᱦᱟᱲ ᱞᱟᱝ ᱛᱚᱜᱚᱡ ᱢᱮᱭᱟ᱾ ᱤᱧ ᱫᱚᱢ ᱫᱟᱞ ᱦᱚᱪᱚᱧ ᱞᱟᱹᱜᱤᱫ? ᱵᱟᱭ ᱫᱟᱞ ᱢᱮᱭᱟ᱾ ᱟᱢ ᱚᱠᱟ ᱦᱤᱞᱳᱜ ᱫᱟᱞ ᱢᱮᱭᱟ, ᱩᱱ ᱦᱤᱞᱳᱜ ᱞᱟᱹᱭᱟᱢ ᱠᱟᱹᱱᱟᱹᱧ, ᱢᱮᱨᱚᱢ ᱦᱟᱨᱛᱟ ᱠᱷᱟᱞ ᱠᱟᱛᱮ ᱧᱚᱨᱚᱜ ᱟᱢᱟ᱾ ᱟᱢ ᱵᱟᱢ ᱡᱚᱥᱚᱜᱼᱟ, ᱞᱟᱹᱭᱟᱢ ᱠᱟᱱᱟ, ᱢᱮᱨᱚᱢ ᱦᱟᱨᱛᱟ ᱡᱚᱥᱚᱜᱼᱟ᱾ ᱟᱢ ᱞᱟᱦᱟᱨᱮ ᱞᱟᱹᱭᱟᱢ ᱠᱟᱱᱟ, ᱤᱧ ᱜᱤᱧ ᱵᱤᱛᱩᱡ ᱟᱴᱷᱲᱮᱭᱟ᱾ ᱱᱚᱛᱮ ᱨᱮ ᱫᱟᱞ ᱢᱮ ᱟᱢ᱾ ᱥᱩᱠᱩᱢ ᱛᱷᱟᱵ ᱠᱤᱫᱤᱧᱟ ᱟᱢ ᱦᱚᱸ᱾ ᱵᱟᱲᱟᱭᱟ? ᱦᱤᱡᱩᱜ ᱢᱮ ᱛᱮ, ᱦᱤᱡᱩᱜ ᱢᱮ ᱨᱮ ᱛᱮ, ᱦᱤᱡᱩᱜ ᱢᱮ᱾ ᱦᱮᱸ ᱠᱮᱫᱟᱭ ᱱᱚᱜᱼᱚᱭ, ᱦᱮᱸ, ᱦᱩᱭᱱᱟ ᱛᱮ ᱱᱚᱜᱼᱚᱭ᱾ शुरू करेगा, शुरू। हाँ, हाँ, शुरू करेगा, शुरू करेगा। चिंता नहीं करियो। ᱠᱩᱲᱤ ᱜᱤᱫᱽᱨᱟᱹ ᱫᱚ ᱩᱱᱟᱹᱜ ᱫᱚ ᱜᱟᱱ ᱫᱚᱠᱚ ᱵᱟᱝ ᱜᱮᱭᱟ᱾ ᱠᱩᱲᱤ ᱜᱤᱫᱽᱨᱟᱹ ᱫᱚ ᱞᱟᱦᱟ ᱨᱮᱫᱚᱭ ᱢᱮᱱᱟ, "ᱫᱟᱫᱟ ᱢᱮᱱᱟᱭᱟ, ᱢᱟᱢᱟ ᱵᱟᱠᱟ ᱡᱟᱠᱮ ᱨᱟᱸᱜᱟᱜᱼᱟ, ᱤᱧ ᱱᱟᱱᱟ ᱛᱷᱟᱱᱟ ᱨᱮ ᱯᱩᱞᱤᱥ ᱠᱟᱱᱟ᱾" ᱵᱟᱨ ᱯᱤᱸᱰᱷᱟᱹ ᱞᱟᱹᱭᱟᱢ ᱠᱟᱱᱟ, ᱴᱷᱮᱠᱟ ᱛᱟᱵ ᱞᱮᱠᱷᱟᱡ ᱛᱷᱟᱱᱟ, ᱱᱟᱱᱟ, ᱟᱡ ᱵᱟᱵᱟ, ᱢᱟᱢᱟ ᱟᱫ᱾ ᱥᱟᱱᱟᱢ ᱟᱫ ᱱᱟᱠᱚ᱾ ᱵᱟᱲᱟᱭᱟᱢ ᱪᱮᱫ ᱞᱮᱠᱟᱧ ᱫᱩᱞᱟᱹᱲ ᱢᱮᱭᱟ? ᱦᱮᱸ, ᱞᱟᱹᱭᱟᱹᱧ ᱢᱮ᱾ ᱦᱳᱭ, ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱦᱚᱸ, ᱜᱤᱫᱽᱨᱟᱹ, ᱰᱮ, ᱰᱮ, ᱜᱤᱫᱽᱨᱟᱹ᱾ ᱪᱚᱸᱠᱟᱢ ᱧᱟ ᱠᱩᱱᱩ? ᱟᱨ ᱪᱮᱫ ᱛᱮ ᱟᱢ ᱱᱚᱰᱮ ᱫᱚ ᱪᱤᱞᱤ ᱧᱤᱫᱟᱹ ᱜᱟᱹᱲᱤ ᱠᱚ ᱡᱤᱠᱤ ᱞᱮᱱᱟ ᱥᱮ ᱪᱟᱸᱫᱤ ᱨᱮ? ᱟᱨᱟᱜ, ᱟᱨᱟᱜ ᱠᱟᱱᱟ? ᱦᱮᱸ, ᱦᱮᱸ, ᱜᱟᱹᱲᱤ ᱠᱚ ᱡᱤᱠᱤ ᱞᱮᱱᱟ᱾ ᱦᱟᱹᱨ ᱥᱟᱞᱟ ᱵᱤᱫᱩᱣᱟᱹ ᱜᱟᱹᱲᱤᱭᱟ, ᱫᱷᱤᱨᱤ ᱵᱟᱯᱮ ᱧᱟᱢ ᱞᱮᱫᱟ ᱭᱟ? ᱠᱩᱲᱤ ᱜᱤᱫᱽᱨᱟᱹ ᱥᱴᱟᱭᱤᱞ ᱫᱚ ᱱᱚᱜᱼᱚ ᱱᱚᱣᱟ ᱵᱟᱝ ᱴᱷᱤᱠᱟ᱾ ᱢᱚᱡᱽ ᱜᱮ ᱪᱮᱫ ᱞᱮᱸᱡᱮᱨ ᱮ ᱱᱟᱹᱠᱤᱡᱚᱜᱼᱟ, ᱱᱟᱸᱰᱮ ᱥᱤᱢ ᱫᱷᱟᱲᱟ ᱞᱮᱠᱟ ᱪᱮᱫ ᱫᱤᱱ ᱨᱮᱫᱚ ᱯᱚᱠ ᱯᱚᱠᱚ ᱠᱟᱜᱼᱟ᱾ ᱪᱮᱫ ᱮᱱᱟ ᱱᱚᱸᱰᱮ ᱫᱚ ᱪᱮᱫ ᱵᱚᱞᱮ ᱩᱰᱟᱹᱜ ᱜᱟᱹᱰᱤ ᱠᱚ ᱰᱷᱟᱝᱚᱜᱼᱟ? ᱟᱫᱚ ᱚᱱᱟ ᱛᱮᱜᱮ ᱢᱚᱡᱽ ᱤᱧ ᱧᱮᱞᱚᱜ ᱠᱷᱟᱡ ᱫᱚ᱾ ᱢᱚᱡᱽ ᱛᱮᱢ ᱧᱮᱞᱚᱜᱼᱟ, ᱢᱚᱡᱽ ᱛᱮᱢ ᱧᱮᱞᱚᱜᱼᱟ᱾ ᱪᱤᱞᱤ ᱠᱟᱱᱟ ᱱᱚᱛᱮ ᱢᱩ ᱥᱮᱫ ᱨᱮ ᱯᱚᱠ ᱯᱚᱠᱚ ᱠᱟᱜ ᱢᱮ ᱡᱟᱦᱟᱱᱟᱜ᱾ ᱟᱫᱚ ᱱᱚᱛᱮ ᱨᱮᱫᱚ ᱚᱱᱠᱟᱱᱟᱜ ᱫᱚ ᱢᱮᱱᱟᱜ ᱛᱤᱧᱟᱹ ᱥᱮ ᱪᱮᱫ? ᱵᱟᱹᱱᱩᱜᱼᱟ ᱚᱱᱛᱮ ᱨᱮᱫᱚ ᱩᱵ ᱠᱚᱫᱚ᱾ ᱟᱢᱟᱜ ᱫᱚ ᱡᱟᱹᱱᱤᱡ ᱢᱮᱱᱟᱜ ᱛᱟᱢᱟ ᱜᱚᱴᱟ ᱜᱮ᱾ ᱵᱟᱹᱱᱩᱜᱼᱟ, ᱞᱟᱛᱟᱨ ᱡᱟᱸᱜᱟ ᱨᱮ ᱛᱟᱦᱮᱸ ᱠᱟᱱᱟ᱾ ᱚᱱᱟ ᱦᱚᱸ ᱞᱟᱹᱭᱟᱢ ᱠᱟᱹᱱᱟᱹᱧ ᱚᱠᱟ ᱞᱮᱠᱟ ᱧᱤᱫᱟᱹᱧ ᱢᱩᱭ᱾ ᱟᱪᱪᱷᱟ, ᱞᱟᱹᱭ ᱢᱮ, ᱥᱮᱨᱮᱧ ᱫᱟᱹᱧ, ᱪᱚᱞᱚ, ᱦᱮᱸ? ᱦᱮᱸ, ᱢᱟ ᱥᱮᱨᱮᱧ ᱢᱮ᱾ ᱦᱟᱹᱨᱭᱟᱹᱲ ᱜᱮ ᱜᱷᱟᱥ, ᱦᱟᱹᱨᱭᱟᱹᱲ ᱜᱮ ᱜᱷᱟᱥ, ᱤᱧᱟᱹᱜ ᱤᱡ ᱧᱮᱞᱛᱮ ᱥᱩᱠᱨᱤ ᱠᱚ ᱰᱷᱟᱥ᱾ ᱵᱟᱝ ᱢᱚᱡᱟ? ᱵᱟᱢ ᱰᱟᱥᱮᱫ ᱠᱟᱱᱟ ᱜᱤᱫᱽᱨᱟᱹ ᱢᱟ᱾ ᱢᱚᱡᱽ ᱜᱮᱭᱟ᱾ ᱢᱚᱡᱽ ᱜᱮᱭᱟ, ᱦᱮᱸ? ᱦᱮᱸ᱾ ᱚᱱᱟ ᱫᱚ ᱚᱱᱟ ᱨᱟᱠᱮᱥ ᱛᱟᱠᱚᱣᱟᱜ ᱤᱧ ᱪᱮᱫ ᱟᱠᱟᱫᱟ᱾ ᱪᱚᱞᱚ, ᱥᱮᱨᱮᱧ ᱫᱟᱹᱧ, ᱦᱳᱭ᱾ ᱟᱢᱮᱢ ᱮᱱᱮᱡᱼᱟ, ᱤᱧᱤᱧ ᱥᱚᱜᱚᱭᱟ, ᱦᱳᱭ᱾ ᱦᱮᱸ᱾ ᱟᱢᱮᱢ ᱤᱥᱤᱱᱟ, ᱤᱧᱤᱧ ᱛᱚᱜᱚᱡᱟ, ᱦᱚᱸ᱾ ᱦᱮᱸ᱾ ᱤᱧᱤᱧ ᱛᱚᱜᱚᱡᱟ, ᱫᱚᱥᱟᱨ ᱦᱤᱞᱳᱜ ᱥᱮᱛᱟᱜ ᱥᱮ ᱟᱢᱮᱢ ᱵᱚᱜᱚᱡᱟ᱾ ᱪᱚᱞᱚ, ᱴᱷᱤᱠ ᱜᱮᱭᱟ᱾ ᱢᱟᱨᱟᱝ ᱵᱩᱨᱩ ᱫᱮᱡᱚᱜ ᱯᱷᱮᱰᱚᱜ, ᱨᱩᱢᱟᱞ ᱯᱤᱲᱟ ᱢᱟᱠᱚ, ᱨᱩᱢᱟᱞ ᱯᱤᱲᱟ ᱢᱟᱠᱚ ᱧᱩᱨᱮᱱ ᱛᱤᱧᱟᱹ᱾ ᱵᱩᱡᱽ ᱠᱮᱫ ᱠᱟᱱᱟ? ᱟᱫᱚ ᱚᱠᱟᱨᱮᱢ ᱧᱩᱨ ᱦᱚᱴᱚ ᱠᱟᱫᱟ ᱨᱩᱢᱟᱞ ᱫᱚ? ᱢᱟᱨᱟᱝ ᱵᱩᱨᱩ ᱫᱮᱡᱚᱜ ᱯᱷᱮᱰᱚᱜ, ᱨᱩᱢᱟᱞ ᱯᱤᱲᱟ ᱢᱟᱠᱚ, ᱨᱩᱢᱟᱞ ᱯᱤᱲᱟ ᱢᱟᱠᱚ ᱧᱩᱨᱮᱱ ᱛᱤᱧᱟ᱾ ᱨᱩᱢᱟᱞ ᱨᱮ ᱚᱞ ᱢᱮᱱᱟᱜ, ᱮ ᱟᱥᱟ ᱵᱟᱞᱚ ᱵᱟᱥᱟ ᱛᱩᱢ ᱥᱮ ᱠᱩᱪ ᱵᱟᱛ ᱦᱮ᱾ ᱨᱩᱢᱟᱞ ᱯᱤᱲᱟ ᱢᱟᱠᱚ ᱦᱟᱞᱟᱝ ᱛᱤᱧ, ᱨᱩᱢᱟᱞ ᱯᱤᱲᱟ ᱢᱟᱠᱚ ᱦᱟᱞᱟᱝ ᱛᱤᱧ ᱢᱮ᱾ ᱨᱩᱢᱟᱞ ᱨᱮ ᱚᱞ ᱢᱮᱱᱟᱜ, ᱮ ᱟᱥᱟ ᱵᱟᱞᱚ ᱵᱟᱥᱟ ᱛᱩᱢ ᱥᱮ ᱠᱩᱪ ᱵᱟᱛ ᱦᱮ᱾ ᱨᱩᱢᱟᱞ ᱯᱤᱲᱟ ᱢᱟᱠᱚ ᱦᱟᱞᱟᱝ ᱛᱤᱧ, ᱨᱩᱢᱟᱞ ᱯᱤᱲᱟ ᱢᱟᱠᱚ ᱦᱟᱞᱟᱝ ᱛᱤᱧ ᱢᱮ᱾ ᱢᱟᱨᱟᱝ ᱵᱩᱨᱩ ᱫᱮᱡᱚᱜ ᱯᱷᱮᱰᱚᱜ, ᱨᱩᱢᱟᱞ ᱯᱤᱲᱟ ᱢᱟᱠᱚ ᱧᱩᱨᱮᱱ ᱛᱤᱧ, ᱨᱩᱢᱟᱞ ᱯᱤᱲᱟ ᱢᱟᱠᱚ ᱧᱩᱨᱮᱱ ᱛᱤᱧᱟ᱾ ᱰᱟᱺᱜᱩᱣᱟᱹ ᱠᱚᱲᱟ ᱢᱚᱱ ᱛᱤᱧ, ᱵᱟᱹᱲᱣᱟᱹ ᱠᱚᱲᱟᱧ ᱵᱟᱝ ᱠᱟᱱᱟ᱾ ᱡᱩᱜᱮ ᱨᱮ ᱡᱩᱜᱽ ᱠᱩᱲᱤᱧ ᱫᱩᱞᱟᱹᱲ ᱢᱮ, ᱡᱩᱜᱮ ᱨᱮ ᱡᱩᱜᱽ ᱠᱩᱲᱤᱧ ᱫᱩᱞᱟᱹᱲ ᱢᱤᱧᱟ᱾ ᱰᱟᱺᱜᱩᱣᱟᱹ ᱠᱚᱲᱟ ᱢᱚᱱ ᱛᱤᱧ ᱵᱷᱟᱹᱲᱣᱟᱹ ᱠᱚᱲᱟᱧ ᱵᱟᱝ ᱠᱟᱱᱟ᱾ ᱡᱩᱜᱮ ᱨᱮ ᱡᱩᱜᱽ ᱠᱩᱲᱤᱧ ᱫᱩᱞᱟᱹᱲ ᱢᱮ, ᱡᱩᱜᱮ ᱨᱮ ᱡᱩᱜᱽ ᱠᱩᱲᱤᱧ ᱫᱩᱞᱟᱹᱲ ᱢᱤᱧᱟ᱾ ᱵᱟᱰᱟᱭ ᱜᱤᱭᱟᱹᱧ ᱫᱟᱫᱟ, ᱞᱤᱞ ᱢᱩᱱᱤ, ᱵᱟᱦᱟ ᱢᱩᱱᱤ, ᱞᱟᱹᱭᱞᱟ ᱢᱩᱱᱤ ᱢᱮᱱᱟᱜ ᱠᱚᱛᱟᱢ᱾ ᱤᱧ ᱫᱚ ᱦᱚᱦᱚᱣᱟᱹᱧ ᱢᱮ ᱥᱩᱨᱩᱡᱽ ᱢᱩᱱᱤ, ᱤᱧ ᱫᱚ ᱦᱚᱦᱚᱣᱟᱹᱧ ᱢᱮ ᱥᱩᱨᱩᱡᱽ ᱢᱩᱱᱤ᱾ ᱵᱟᱰᱟᱭ ᱜᱤᱭᱟᱹᱧ ᱫᱟᱫᱟ, ᱞᱤᱞ ᱢᱩᱱᱤ, ᱵᱟᱦᱟ ᱢᱩᱱᱤ, ᱞᱟᱹᱭᱞᱟ ᱢᱩᱱᱤ ᱢᱮᱱᱟᱜ ᱠᱚᱛᱟᱢ᱾ ᱤᱧ ᱫᱚ ᱦᱚᱦᱚᱣᱟᱹᱧ ᱢᱮ ᱥᱩᱨᱩᱡᱽ ᱢᱩᱱᱤ, ᱤᱧ ᱫᱚ ᱦᱚᱦᱚᱣᱟᱹᱧ ᱢᱮ ᱥᱩᱨᱩᱡᱽ ᱢᱩᱱᱤ, ᱤᱧ ᱫᱚ ᱦᱚᱦᱚᱣᱟᱹᱧ ᱢᱮ ᱥᱩᱨᱩᱡᱽ ᱢᱩᱱᱤ, ᱤᱧ ᱫᱚ ᱦᱚᱦᱚᱣᱟᱹᱧ ᱢᱮ ᱥᱩᱨᱩᱡᱽ ᱢᱩᱱᱤ᱾ ᱩᱱᱟᱹᱜ ᱪᱮᱦᱨᱟ ᱥᱮᱨᱮᱧ ᱮᱢ ᱵᱟᱰᱟᱭᱟ? ᱪᱮᱫ ᱵᱮᱱ ᱪᱤᱠᱟᱹᱭᱟ ᱟᱵᱮᱱ ᱚᱸᱰᱮ? ᱦᱮᱸ? ᱮᱭᱟ, ᱟᱢ ᱫᱚ ᱢᱮᱛᱟᱫ ᱢᱮ ᱫᱚ ᱵᱟᱲᱜᱮ ᱥᱮᱫ ᱪᱟᱞᱟᱣ ᱞᱮᱱ ᱜᱮ, ᱟᱨ ᱱᱤᱛᱚᱜ ᱦᱟᱹᱵᱤᱡ ᱵᱟᱲᱜᱮ ᱨᱮᱜᱮ ᱢᱮᱱᱟᱜ ᱢᱮᱭᱟ᱾ ᱮᱭᱟ, ᱛᱤᱱᱟᱹᱜ ᱟᱸᱴᱮᱢ ᱠᱷᱟᱹᱞᱤᱭᱮᱱᱟ ᱟᱢ ᱫᱚ? ᱦᱮᱸ? ᱦᱟᱱᱟ ᱤᱭᱟᱹᱧ ᱢᱮᱛᱟᱭ ᱠᱟᱱᱟ, ᱤᱱᱫᱨᱟ ᱟᱵᱟᱥ ᱵᱚᱞᱮ ᱢᱚᱧᱡᱩᱨ ᱟᱠᱟᱱ ᱛᱟᱢᱟ᱾ ᱟᱪᱪᱷᱟ, ᱮᱱᱟ, ᱟᱢᱮ ᱢᱮᱱ ᱠᱮᱫᱟ ᱤᱧ ᱫᱚ ᱵᱟᱲᱜᱮ ᱥᱮᱫ ᱛᱚᱣᱟᱨ ᱜᱤᱰᱤᱧ ᱪᱟᱞᱟᱜ ᱠᱟᱱᱟ, ᱟᱫᱚ ᱱᱤᱛ ᱦᱚᱸ ᱱᱚᱰᱮ ᱜᱮᱢ ᱠᱷᱟᱹᱞᱤ ᱩᱛᱟᱹᱨ ᱟᱠᱟᱱᱟ᱾ ᱮᱱᱟ, ᱚᱱᱟ ᱠᱟᱹᱢᱤ ᱫᱚ ᱵᱟᱢ ᱫᱤᱥᱟᱹᱭᱮᱫᱟ? ᱟᱵᱮᱱ ᱫᱚᱧ ᱵᱩᱡᱽ ᱠᱮᱫ ᱵᱮᱱᱟ᱾ ᱮᱭᱟ, ᱟᱢ ᱫᱚ ᱪᱮᱫ ᱮᱢ ᱵᱩᱡᱷᱟᱹᱣ ᱠᱮᱫᱟ? ᱮᱭᱟ, ᱟᱞᱮ ᱨᱮᱱ ᱟᱢ ᱡᱚᱛᱚᱢ ᱫᱚ ᱪᱟᱵᱟ ᱠᱚᱣᱟ ᱥᱮ ᱪᱮᱫ? ᱜᱟᱯᱟ ᱛᱟᱱᱟᱜ ᱟᱢ ᱫᱚ ᱪᱤᱞᱤ ᱦᱚᱸ ᱵᱟᱞᱮ ᱠᱩᱥᱤᱭᱟᱢᱟ, ᱵᱩᱡᱽ ᱠᱮᱫᱟᱢ? ᱜᱟᱯᱟ ᱛᱟᱱᱟᱜ ᱵᱟᱢ ᱦᱤᱡᱩᱜ ᱠᱮᱫᱟ? ᱜᱟᱯᱟ ᱛᱟᱱᱟᱜ ᱵᱟᱢ ᱦᱮᱡ ᱠᱚᱜᱼᱟ? ᱛᱟᱦᱮᱱᱚᱜ ᱟᱢ ᱱᱚᱰᱮ ᱜᱮ᱾ ᱪᱚᱞᱚ᱾ ᱵᱟᱝ, ᱵᱟᱝ, ᱵᱟᱝ᱾ ᱪᱮᱫ ᱮᱢ ᱨᱚᱲ ᱠᱮᱫᱟ? ᱤᱧᱮᱢ ᱮᱜᱮᱨᱤᱧᱟ? ᱮᱭᱟ ᱥᱚᱱᱟ, ᱤᱧ ᱦᱚᱸ ᱫᱚᱦᱚᱧᱟ᱾ ᱵᱟᱱᱟᱨ ᱞᱟᱝ ᱫᱚ ᱵᱚᱦᱚᱜ ᱨᱮ ᱫᱤᱯᱤᱞ ᱠᱟᱛᱮ ᱞᱟᱝ ᱜᱤᱰᱤ ᱜᱚᱫ ᱠᱟᱵᱮᱱᱟ᱾ ᱪᱮᱫ ᱮᱢ ᱨᱚᱲ ᱠᱮᱫᱟ? ᱮᱭᱟ, ᱚᱱᱠᱟ ᱡᱩᱫᱤᱢ ᱜᱤᱰᱤ ᱵᱟᱲᱟ ᱠᱤᱧᱟᱹ, ᱟᱫᱚ ᱛᱚᱵᱮ ᱱᱚᱰᱮ ᱫᱚ ᱪᱮᱫ ᱞᱮᱠᱟᱢ ᱦᱮᱡ ᱠᱚᱜᱼᱟ? ᱟᱹᱰᱤ ᱯᱩᱴᱟᱹᱱᱤᱢ ᱟᱹᱭᱠᱟᱹᱣ ᱠᱟᱱ ᱥᱟᱞᱟ᱾ ᱦᱚᱸᱜᱼᱚᱭ ᱤᱧᱟᱹᱜ ᱠᱟᱛᱷᱟ ᱟᱸᱡᱚᱢ ᱢᱮ᱾ ᱞᱟᱹᱭ ᱟᱢ ᱠᱟᱹᱱᱟᱹᱧ᱾ ᱤᱧ ᱫᱚ ᱟᱢ ᱫᱚ ᱵᱟᱹᱧ ᱠᱩᱥᱤᱭᱟᱢ ᱠᱟᱱᱟ, ᱵᱩᱡᱽ ᱠᱮᱫᱟᱢ? ᱪᱮᱫ ᱵᱟᱢ ᱠᱩᱥᱤᱭᱟᱹᱧ ᱠᱟᱱᱟ? ᱦᱳᱭ᱾ ᱪᱮᱫᱟᱜ ᱵᱟᱢ ᱠᱩᱥᱤᱭᱟᱹᱧᱟ? ᱮᱭᱟ, ᱵᱟᱹᱧ ᱠᱩᱥᱤᱭᱟᱢ ᱠᱟᱱᱟ᱾ ᱤᱧ ᱧᱮᱞ ᱞᱟᱹᱜᱤᱫ ᱫᱤᱥᱚᱢ ᱫᱩᱱᱤᱭᱟᱹ ᱦᱚᱲ᱾ ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ, ᱟᱢ ᱛᱷᱟᱱᱟ ᱨᱮᱧ ᱠᱮᱥ ᱟᱢᱟ᱾ ᱦᱮᱸ? ᱠᱮᱥ ᱟᱢᱟᱹᱧ᱾ ᱪᱮᱫᱟᱜ? ᱚᱱᱠᱟᱭᱟᱹᱧ ᱵᱚᱞᱮ, ᱵᱚᱞᱮ ᱢᱮᱱᱟᱜᱼᱟ᱾ ᱪᱮᱫ? ᱟᱨ ᱵᱚᱞᱮ ᱵᱟᱹᱜᱤᱭᱟᱹᱧ ᱠᱟᱱᱟ᱾ ᱮᱭᱟ, ᱤᱧ ᱡᱚᱠᱷᱚᱱ ᱵᱟᱹᱧ ᱛᱟᱦᱮᱱᱟ ᱟᱢ ᱴᱷᱮᱱ, ᱟᱫᱚ ᱠᱮᱥ ᱠᱟᱛᱮ ᱫᱚ ᱪᱮᱫ ᱮᱢ ᱪᱤᱠᱟᱹᱭᱟ? ᱛᱟᱦᱮᱸᱭ ᱢᱮ ᱱᱚᱰᱮ ᱜᱮ᱾ ᱛᱷᱟᱱᱟ ᱨᱮ ᱩᱱᱤ ᱡᱟᱦᱟᱸᱭ ᱛᱷᱟᱱᱟ ᱨᱮ ᱯᱩᱞᱤᱥ ᱥᱟᱞᱟ ᱟᱭᱳ ᱦᱚᱲᱟᱜ ᱠᱟᱛᱷᱟ ᱜᱮᱠᱚ ᱟᱸᱡᱚᱢᱟ, ᱵᱟᱵᱟ ᱦᱚᱲᱟᱜ ᱫᱚ ᱵᱟᱠᱚ ᱟᱸᱡᱚᱢᱟ᱾ ᱪᱟᱞᱟᱣ ᱱᱟᱠᱤᱱ? ᱪᱟᱞᱟᱜ ᱟᱹᱧ, ᱪᱟᱞᱟᱜ ᱟᱹᱧ᱾ ᱞᱟᱹᱭᱟᱢ ᱠᱟᱱᱟ, ᱚᱱᱠᱟᱱᱟᱜ ᱯᱮᱥᱛᱚᱞ ᱛᱮᱧ ᱴᱷᱩ ᱜᱚᱡ ᱠᱤᱱᱟ, ᱦᱟᱨᱛᱟ ᱨᱮᱱᱟᱜ ᱯᱮᱥᱛᱚᱞ, ᱦᱚᱭ ᱨᱮᱱᱟᱜ ᱜᱩᱞᱤ, ᱢᱩ ᱨᱮᱜᱮᱢ ᱡᱚᱥᱚᱜᱼᱟ᱾ ᱜᱚᱡ ᱫᱚ ᱵᱟᱝ ᱠᱚ ᱜᱚᱡᱼᱟ ᱵᱚᱞᱮ, ᱠᱷᱟᱹᱞᱤᱢ ᱵᱩᱡᱷᱟᱹᱣ ᱴᱷᱤᱠᱟ᱾ ᱟᱪᱪᱷᱟ, ᱦᱟᱯᱮᱧ ᱠᱷᱩᱫᱟᱹᱣ ᱛᱤᱭᱟᱹᱜ ᱞᱮᱠᱤᱱ ᱜᱮ, ᱠᱷᱩᱫᱟᱹᱣ ᱛᱤᱭᱟᱹᱜ ᱞᱮᱠᱤᱱ ᱜᱮ ᱯᱟᱢ᱾